ᱟᱹᱣᱨᱤ ᱜᱟᱫᱟᱨᱚᱜ ᱨᱮᱜᱮ ᱠᱚ ᱵᱤᱞᱤᱜ ᱠᱟᱱ᱾ ᱟᱨ ᱚᱱᱟ ᱥᱠᱨᱤᱱ ᱴᱟᱪ ᱯᱷᱳᱱ ᱠᱷᱟᱹᱛᱤᱨ ᱛᱮᱜᱮ ᱛᱚ ᱢᱤᱫ ᱴᱷᱮᱱ ᱫᱚ ᱵᱟᱝ, ᱵᱟᱨ ᱯᱮ ᱴᱷᱮᱱ ᱠᱚ ᱡᱷᱟᱹᱞᱤᱜ ᱠᱟᱱ᱾ ᱦᱮᱸ ᱥᱮ? ᱛᱚᱵᱮ ᱠᱟᱛᱷᱟ ᱦᱩᱭᱩᱜ ᱠᱟᱱᱟ, ᱧᱮᱞ ᱯᱮ, ᱱᱚᱛᱮ ᱵᱷᱳᱡᱽᱯᱩᱨᱤ ᱠᱚᱯᱮ ᱠᱩᱥᱤᱭᱟᱛᱟ ᱵᱚᱱ ᱠᱟᱱᱟ, ᱱᱟᱯᱟᱭ ᱡᱤᱱᱤᱥ᱾ ᱛᱚᱵᱮ ᱤᱧ ᱫᱩᱧ ᱢᱮᱱᱟ, ᱟᱵᱚ ᱥᱟᱱᱛᱟᱲᱟᱜ ᱡᱟᱦᱟᱸ ᱞᱮᱠᱟ ᱨᱤᱞᱟᱹᱢᱟᱞᱟ ᱛᱟᱵᱚᱱᱟ, ᱚᱱᱠᱟ ᱮᱴᱟᱜ ᱫᱚ ᱵᱟᱝ᱾ ᱡᱩᱫᱤ ᱱᱚᱣᱟ ᱟᱠᱷᱲᱟ ᱨᱮ ᱛᱤᱦᱤᱧ ᱡᱩᱫᱤ ᱨᱚᱛᱷᱤᱱ ᱫᱟᱭ ᱛᱟᱦᱮᱸ ᱠᱚᱜ, ᱥᱴᱮᱯᱷᱟᱱ ᱫᱟᱭ ᱛᱟᱦᱮᱸ ᱠᱚᱜ, ᱥᱮ ᱨᱟᱡᱩ ᱫᱟᱭ ᱛᱟᱦᱮᱸ ᱠᱚᱜ, ᱪᱮᱫ ᱞᱮᱠᱟ ᱠᱚ ᱥᱮᱨᱮᱧ ᱠᱮᱭᱟ? ᱟᱵᱚᱣᱟᱜ ᱡᱟᱦᱟᱸ ᱡᱚᱛᱚ ᱠᱷᱚᱱ ᱢᱟᱨᱟᱝ ᱯᱚᱨᱚᱵᱽ ᱛᱟᱵᱚᱱ ᱥᱚᱦᱨᱟᱭ ᱯᱚᱨᱚᱵᱽ, ᱨᱚᱛᱷᱤᱱ ᱫᱟ ᱛᱟᱠᱚ ᱠᱚ ᱛᱟᱦᱮᱸ ᱞᱮᱱᱠᱷᱟᱱ ᱪᱮᱫ ᱞᱮᱠᱟ ᱠᱚ ᱮᱦᱚᱵ ᱠᱮᱭᱟ? ᱱᱮᱥ ᱥᱚᱦᱨᱟᱭ ᱨᱮᱫᱚ ᱥᱟᱹᱨᱤ ᱠᱟᱹᱢᱟᱹᱧ ᱥᱟᱭᱟ ᱠᱟᱹᱢᱟᱹᱧ, ᱢᱚᱬᱮ ᱥᱤᱧ ᱢᱚᱬᱮ ᱧᱤᱫᱟᱹ ᱛᱮᱞᱟᱝ ᱮᱱᱮᱡᱟ᱾ ᱠᱟᱛᱷᱟ ᱦᱩᱭᱩᱜ ᱠᱟᱱᱟ, ᱢᱤᱫᱴᱮᱱ ᱯᱷᱩᱠᱨᱤ ᱵᱩᱲᱦᱤ ᱦᱚᱸ ᱱᱚᱜᱼᱚ ᱱᱚᱝᱠᱟ ᱠᱟᱛᱮ ᱞᱮ ᱦᱤᱡᱩᱜᱼᱟ᱾ ᱦᱮᱸ ᱪᱮ? ᱛᱚᱵᱮ ᱱᱮᱛᱟᱨ ᱨᱮᱱ ᱡᱟᱦᱟᱸ ᱞᱮᱠᱟ ᱥᱮᱨᱮᱧ ᱠᱚ ᱩᱫᱩᱜᱮᱫ ᱛᱟᱵᱚᱱᱟ ᱥᱤᱝᱜᱟᱨ ᱠᱚ, ᱱᱮᱛᱟᱨ ᱫᱚ ᱵᱩᱲᱦᱤ ᱠᱚᱫᱚ ᱵᱟᱠᱚ ᱮᱱᱮᱡ ᱫᱟᱲᱮᱭᱟᱜᱼᱟ᱾ ᱠᱚᱲᱟ ᱠᱚᱯᱮ ᱧᱮᱞ ᱟᱠᱟᱫ ᱜᱮᱭᱟ ᱤᱭᱩᱴᱩᱵᱽ ᱨᱮ ᱠᱚᱲᱟ ᱠᱩᱲᱤ ᱪᱮᱫ ᱞᱮᱠᱟ ᱠᱚ ᱮᱱᱮᱡ ᱠᱟᱱᱟ᱾ ᱛᱟᱞᱟᱨᱮ ᱢᱤᱫᱴᱮᱱ ᱡᱩᱫᱤ ᱢᱟᱢᱟ ᱠᱚ ᱥᱮ ᱠᱩᱲᱤ ᱠᱚᱠᱚ ᱥᱟᱵ ᱞᱟᱭ ᱠᱷᱟᱱ ᱥᱮᱛᱟᱜ ᱨᱮᱫᱚ ᱠᱚ ᱚᱨ ᱜᱚᱡ ᱠᱟᱫᱮ ᱜᱮ᱾ ᱱᱮᱛᱟᱨ ᱫᱚ ᱚᱱᱠᱟᱱᱟᱜ ᱮᱱᱮᱡ ᱦᱮᱡ ᱟᱠᱟᱱ ᱛᱟᱵᱚᱱᱟ᱾ ᱟᱫᱚ ᱜᱤᱫᱽᱨᱟᱹ ᱠᱚ ᱪᱮᱫᱟᱜ ᱠᱚ ᱮᱱᱮᱡ ᱮᱫᱟ ᱚᱱᱠᱟ? ᱚᱱᱟ ᱨᱮᱱ ᱫᱚ ᱱᱩᱠᱩ ᱥᱤᱝᱜᱟᱨ ᱠᱚ ᱠᱟᱱᱟ ᱠᱚ ᱫᱳᱥᱤᱫᱟᱨ᱾ ᱱᱮᱛᱟᱨ ᱨᱮᱱᱟᱜ ᱥᱮᱨᱮᱧ ᱫᱚ ᱚᱱᱠᱟ ᱠᱚ ᱥᱮᱨᱮᱧ ᱛᱟᱵᱚᱱᱟ᱾ ᱱᱮᱛᱟᱨ ᱥᱮᱨᱮᱧ ᱪᱮᱫ ᱞᱮᱠᱟᱱᱟ? ᱵᱟᱝ ᱜᱟᱱᱚᱜᱼᱟ ᱞᱮᱠᱟ᱾ ᱵᱚᱸᱜᱟ ᱵᱩᱨᱩ ᱠᱚ ᱵᱟᱠᱚ ᱦᱤᱡᱩᱜᱼᱟ᱾ ᱪᱮᱫ ᱞᱮᱠᱟ ᱠᱚ ᱥᱮᱨᱮᱧᱟ ᱱᱮᱛᱟᱨ? ᱡᱩᱫᱤ ᱯᱩᱠᱷᱨᱤ ᱫᱤᱥᱚᱢ ᱥᱮᱫ ᱤᱧ ᱪᱟᱞᱟᱜ, ᱚᱱᱛᱮᱱᱟᱜ ᱥᱮᱨᱮᱧ ᱪᱮᱫ ᱞᱮᱠᱟ? ᱡᱟᱦᱟᱸ ᱫᱚ ᱠᱚᱲᱟ ᱠᱚ ᱡᱚᱛᱚ ᱯᱮ ᱫᱚᱱ ᱟᱠᱟᱫ ᱛᱟᱵᱚᱱ, ᱚᱠᱟᱴᱟᱜ ᱥᱮᱨᱮᱧ? ᱢᱟᱱᱮ ᱠᱟᱹᱴᱤᱡ ᱠᱟᱹᱴᱤᱡ ᱡᱤᱱᱤᱥ ᱛᱟᱢ, ᱢᱟᱱᱮ ᱠᱟᱹᱴᱤᱡ ᱠᱟᱹᱴᱤᱡ ᱡᱤᱱᱤᱥ ᱛᱟᱢ ᱟᱹᱰᱤ ᱠᱟᱢᱟᱞ ᱛᱟᱢ, ᱟᱨ ᱥᱟᱭᱤᱡ ᱨᱮᱦᱚᱸ ᱠᱟᱹᱴᱤᱡ ᱛᱟᱢ ᱟᱹᱰᱤ ᱦᱟᱢᱟᱞ ᱛᱟᱢ᱾ ᱢᱟᱱᱮ ᱱᱮᱛᱟᱨ ᱫᱚ ᱱᱚᱜᱼᱚ ᱱᱚᱝᱠᱟᱱᱟᱜ ᱥᱮᱨᱮᱧ ᱠᱚ ᱠᱩᱥᱤᱭᱟᱜ ᱠᱟᱱᱟ᱾ ᱠᱩᱲᱤ ᱫᱚ ᱪᱮᱫ ᱮ ᱢᱮᱱᱫᱟ? ᱠᱩᱲᱤ ᱫᱚ ᱱᱚᱝᱠᱟᱭ ᱥᱮᱨᱮᱧ ᱟᱠᱟᱫᱟ, ᱢᱮᱱᱫᱟ ᱥᱟᱭᱤᱡ ᱨᱮᱜᱮ ᱥᱮᱬᱟ ᱛᱟᱢ, ᱢᱮᱱᱫᱟ ᱥᱟᱭᱤᱡ ᱨᱮᱜᱮ ᱥᱮᱬᱟ ᱛᱟᱢ ᱡᱤᱱᱤᱥ ᱨᱟᱣᱟᱞ ᱛᱟᱢ, ᱦᱟᱭᱵᱨᱤᱰ ᱢᱟᱦᱟᱞ ᱛᱟᱢ ᱵᱟᱝᱮ ᱵᱷᱟᱹᱜᱤ ᱛᱟᱢ᱾ ᱟᱪᱪᱷᱟ, ᱱᱚᱣᱟ ᱠᱚ ᱥᱮᱨᱮᱧ ᱦᱩᱭᱩᱜ ᱠᱟᱱᱟ, ᱱᱚᱝᱠᱟ ᱨᱮᱫᱚ ᱚᱠᱚᱭᱴᱟᱜ ᱵᱩᱰᱷᱤ ᱮᱱᱮᱡᱟ? ᱪᱤᱞᱤ ᱦᱚᱸ ᱵᱟᱠᱚ ᱮᱱᱮᱡᱟ᱾ ᱦᱮᱸ ᱪᱮ? ᱱᱚᱣᱟ ᱢᱟ ᱛᱚᱵᱩ ᱜᱟᱱᱚᱜ ᱜᱮ, ᱱᱚᱣᱟ ᱠᱷᱚᱱ ᱦᱚᱸ ᱥᱮᱨᱮᱧ ᱠᱚ ᱠᱷᱟᱨᱟᱯ ᱟᱠᱟᱫ ᱛᱟᱵᱚᱱᱟ᱾ ᱪᱮᱫ ᱞᱮᱠᱟ? ᱱᱚᱣᱟ ᱦᱚᱸ ᱠᱩᱠᱞᱤ ᱫᱤᱥᱚᱢ ᱥᱮᱱᱟᱜ ᱠᱟᱱ ᱜᱮᱭᱟ᱾ ᱱᱚᱝᱠᱟ ᱠᱚ ᱥᱮᱨᱮᱧ ᱟᱠᱟᱫᱼᱟ᱾ ᱟᱨᱮ ᱵᱟᱹᱵᱩᱭ ᱛᱤᱸᱜᱩ ᱟᱠᱟᱱᱟ ᱨᱚᱠ ᱨᱚᱠ᱾ ᱟᱨᱮ ᱢᱟᱹᱭᱮ ᱩᱥᱟᱹᱫ ᱟᱠᱟᱱᱟ ᱯᱚᱠ ᱯᱚᱠ᱾ ᱢᱮᱱᱟᱭ ᱮ ᱵᱟᱞᱟᱭ, ᱴᱚᱯᱟ ᱴᱚᱯ ᱢᱟᱥᱮ ᱵᱟᱞᱟᱭ, ᱴᱚᱯᱟ ᱴᱚᱯ, ᱴᱚᱯᱟ ᱴᱚᱯ, ᱠᱚᱦᱚᱸᱫᱟ ᱟᱨ ᱠᱩᱦᱞᱤ ᱫᱚᱵᱚᱱ ᱯᱮᱲᱟ ᱠᱟᱱ᱾ ᱛᱚ ᱱᱮᱛᱟᱨ ᱫᱚ ᱱᱚᱜᱼᱚ ᱱᱚᱝᱠᱟ᱾ ᱟᱨ ᱡᱩᱫᱤ ᱟᱵᱚ ᱥᱮᱫ ᱤᱧ ᱦᱤᱡᱩᱜ, ᱟᱵᱚ ᱥᱮᱫ ᱦᱚᱸ ᱰᱮᱧᱡᱟᱨ ᱰᱮᱧᱡᱟᱨ ᱠᱚ ᱥᱮᱨᱮᱧ ᱟᱠᱟᱫᱼᱟ᱾ ᱪᱮᱫ ᱞᱮᱠᱟ? ᱢᱮᱱᱟ, ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱧᱟᱝ ᱦᱟᱹᱥᱩᱭᱤᱫᱤᱧ ᱠᱟᱱᱟ᱾ ᱢᱮᱱᱟ, ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱤᱢᱟᱹᱧ ᱢᱮ᱾ ᱢᱮᱱᱟ, ᱪᱮᱫᱟᱜ ᱛᱮᱧᱟᱝ ᱢᱚᱪᱟᱢ ᱵᱮᱫᱤᱧ ᱠᱟᱱ? ᱠᱟᱛᱷᱟ ᱫᱚ ᱦᱩᱭᱩᱜ ᱠᱟᱱᱟ, ᱱᱚᱣᱟ ᱥᱮᱨᱮᱧ ᱨᱮᱠᱚ ᱨᱟᱹᱥᱠᱟᱹᱜ ᱠᱟᱱᱟ, ᱢᱮᱱᱠᱷᱟᱱ ᱵᱷᱤᱛᱨᱤ ᱨᱮᱫᱚ ᱵᱟᱠᱚ ᱵᱚᱞᱚᱜ ᱠᱟᱱᱟ᱾ ᱢᱮᱱᱫᱟᱭ, ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱧᱟᱝ ᱦᱟᱹᱥᱩᱭᱤᱫᱤᱧ ᱠᱟᱱ᱾ ᱜᱩᱦᱩᱢ ᱫᱤᱯᱤᱞ ᱛᱮᱫᱚ ᱰᱟᱸᱰᱟ ᱫᱚ ᱵᱟᱝ ᱦᱟᱹᱥᱩᱣᱟ, ᱞᱟᱦᱟ ᱫᱚ ᱦᱚᱴᱚᱜ ᱦᱟᱹᱥᱩᱣᱟ᱾ ᱛᱟᱨ ᱢᱟᱱᱮ ᱡᱟᱦᱟᱸᱭ ᱠᱩᱲᱤ ᱥᱮᱨᱮᱧ ᱞᱮᱫᱟ, ᱩᱱᱤᱭᱟᱜ ᱫᱚ ᱰᱟᱸᱰᱟ ᱜᱮ ᱞᱟᱹᱵᱤᱫ ᱜᱮᱛᱟᱭᱟ᱾ ᱦᱮᱸ ᱪᱮ? ᱦᱟᱱᱛᱮ ᱫᱚ ᱪᱮᱫ ᱮ ᱢᱮᱱᱫᱟ? ᱢᱮᱱᱫᱟᱭ, ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱞᱤᱧ ᱢᱮ᱾ ᱟᱫᱚᱧ ᱢᱮᱱᱫᱟ, ᱮ ᱵᱤᱴᱤ, ᱟᱢ ᱫᱤᱫᱤ ᱟᱨ ᱟᱢ ᱛᱮᱧᱟᱝ ᱛᱤᱠᱤᱱ ᱫᱚ ᱰᱟᱸᱰᱟ ᱠᱤᱱ ᱞᱤᱞᱚᱜ ᱠᱟᱱᱟ, ᱟᱢ ᱫᱚ ᱪᱤᱠᱟᱢ ᱵᱟᱰᱟᱭ ᱠᱮᱫᱟ? ᱛᱟᱨ ᱢᱟᱱᱮ ᱡᱚᱠᱷᱚᱱ ᱠᱤᱱ ᱜᱤᱛᱤᱡ ᱠᱚᱜ ᱠᱟᱱᱟ, ᱟᱢ ᱫᱚᱢ ᱩᱭᱩᱝ ᱮᱫ ᱠᱤᱱᱟ, ᱵᱟᱝᱟ? ᱛᱚ ᱱᱮᱛᱟᱨ ᱫᱚ ᱱᱚᱜᱼᱚ ᱱᱚᱝᱠᱟ ᱠᱚ ᱞᱤᱱ ᱪᱟᱵᱟ ᱠᱮᱫ ᱛᱟᱵᱚᱱᱟ᱾ ᱟᱪᱪᱷᱟ, ᱚᱱᱟ ᱢᱟ ᱡᱟᱦᱟᱸ ᱞᱮᱠᱟᱭᱮᱱ ᱜᱮ, ᱟᱨ ᱢᱤᱫᱴᱮᱱ ᱡᱟᱦᱟᱸ ᱫᱚ ᱡᱚᱛᱚ ᱠᱷᱚᱱ ᱥᱩᱯᱟᱨ ᱦᱤᱴ ᱟᱠᱟᱱᱟ, ᱚᱱᱟ ᱫᱚ ᱥᱩᱫᱷᱩ ᱟᱵᱚ ᱥᱟᱱᱛᱟᱲ ᱫᱚ ᱵᱟᱝ, ᱫᱤᱠᱩ ᱦᱚᱸᱠᱚ ᱯᱟᱜᱽᱞᱟ ᱪᱟᱵᱟᱣ ᱠᱟᱱᱟ᱾ ᱚᱠᱟᱴᱟᱜ? ᱢᱮᱱᱟᱭ ᱛᱮᱸᱜᱮ ᱨᱮ ᱛᱮᱸᱜᱮ, ᱢᱮᱱᱟ ᱛᱮᱸᱜᱮ ᱛᱮᱸᱜᱮ᱾ ᱢᱟᱱᱮ ᱚᱠᱚᱭ ᱦᱚᱸ ᱢᱟᱱᱮ ᱫᱚ ᱪᱮᱫ ᱜᱮ ᱵᱟᱠᱚ ᱵᱟᱲᱟᱭᱟ, ᱠᱷᱟᱹᱞᱤ ᱚᱱᱟ ᱛᱮᱸᱜᱮ ᱛᱮᱸᱜᱮ ᱨᱮᱠᱚ ᱛᱮᱸᱜᱮ ᱛᱮᱸᱜᱮ ᱟᱠᱟᱱ᱾ ᱦᱮᱸ ᱥᱮ ᱵᱟᱝ? ᱟᱸᱡᱚᱢ ᱟᱠᱟᱫ ᱯᱮ ᱥᱮ ᱵᱟᱝ? ᱤᱱᱟᱹ ᱛᱟᱭᱚᱢ ᱫᱚ ᱟᱨ ᱢᱤᱫᱴᱮᱱ ᱦᱤᱴ ᱮᱱ ᱛᱟᱵᱚᱱᱟ, ᱚᱠᱟᱴᱟᱜ? ᱵᱟᱫᱟᱢ ᱵᱟᱞᱟ᱾ ᱢᱮᱱᱟᱭ, ᱵᱟᱹᱭ ᱵᱟᱹᱭ ᱛᱮ ᱛᱩᱱᱩᱢ ᱢᱮ, ᱵᱟᱹᱭ ᱵᱟᱹᱭ ᱛᱮ ᱚᱰᱚᱠ ᱢᱮ᱾ ᱟᱹᱰᱤ ᱰᱮᱧᱡᱚᱨ ᱠᱚ ᱥᱮᱨᱮᱧᱮᱫ ᱛᱟᱵᱚᱱᱟ᱾ ᱦᱮᱸ ᱪᱮ? ᱛᱚ ᱡᱟᱭ ᱦᱳᱠ, ᱚᱱᱠᱟᱱᱟᱜ ᱜᱮ ᱱᱮᱛᱟᱨ ᱦᱚᱸᱠᱚ ᱠᱩᱥᱤᱭᱟᱜ ᱠᱟᱱᱟ᱾ ᱟᱫᱚ ᱪᱮᱫ ᱮᱢ ᱢᱮᱱᱟ, ᱦᱩᱭ ᱫᱟᱲᱮᱭᱟᱜ ᱛᱟᱵᱚᱱᱟ᱾ ᱛᱚᱵᱮ ᱪᱚᱞᱚ ᱵᱚᱱ, ᱱᱤᱛᱚᱜ ᱫᱚ ᱟᱯᱮ ᱠᱚ ᱛᱟᱞᱟᱛᱮᱧ ᱟᱹᱜᱩᱭᱮᱫ ᱠᱟᱱ ᱛᱟᱵᱚᱱ ᱦᱩᱞ ᱥᱮᱨᱮᱧ ᱥᱤᱠᱟᱹᱨᱤᱭᱟᱹ ᱥᱮᱨᱮᱧ ᱯᱟᱹᱨᱩᱠᱷᱤᱭᱟᱹ᱾